ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱚᱧ ᱛᱟᱦᱮᱱ ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ? ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ᱾ ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ᱾ ᱩᱲᱤᱥᱥᱟ ᱡᱟᱛᱨᱟ ᱢᱚᱦᱚᱞ ᱨᱮ ᱵᱚᱵᱟᱞ ᱠᱟᱱ ᱩᱲᱤ ᱵᱟᱵᱟ ᱜᱚᱡᱮ ᱥᱚᱨ ᱜᱟᱭᱟᱱ ᱵᱟᱠᱷᱩᱞ 2024-25 ᱥᱟᱞ ᱨᱮ ᱡᱟᱦᱟᱸ ᱞᱮᱠᱟ ᱠᱩᱥᱤ ᱨᱟᱹᱥᱠᱟᱹ ᱵᱚᱱ ᱮᱢ ᱪᱟᱞ ᱟᱫᱮᱭᱟ, ᱴᱷᱤᱠ ᱵᱟᱵᱟ ᱠᱚ ᱠᱩᱥᱤ ᱨᱟᱹᱥᱠᱟᱹ ᱦᱚᱪᱚ ᱞᱟᱹᱜᱤᱫ ᱥᱤᱡᱤᱱ 2025-26 ᱥᱟᱞ ᱨᱮ ᱩᱪᱷᱟᱹᱱ ᱠᱮᱭᱟᱭ ᱟᱡᱟᱜ 25-26 ᱥᱟᱞ ᱨᱮᱭᱟᱜ ᱩᱨᱜᱩᱢ ᱚᱱᱚᱞ ᱜᱟᱭᱟᱱ ᱠᱟᱹᱦᱱᱤ᱾ ᱵᱟᱵᱟ ᱜᱚᱡᱮ ᱥᱚᱨ ᱜᱟᱭᱟᱱ ᱵᱟᱠᱷᱩᱞ 2025-26 ᱥᱟᱞ ᱨᱮ ᱱᱟᱣᱟ ᱥᱴᱟᱭᱤᱞ, ᱱᱟᱣᱟ ᱞᱩᱠ, ᱱᱟᱣᱟ ᱢᱚᱰᱮᱞ ᱛᱮ ᱚᱰᱚᱠᱚᱜ ᱠᱟᱱᱟᱭ ᱟᱯᱮ ᱠᱚ ᱛᱟᱺᱜᱤ ᱛᱟᱲᱟᱜ ᱨᱮ᱾ ᱩᱲᱤ ᱵᱟᱵᱟ ᱜᱚᱡᱮ ᱥᱚᱨ ᱜᱟᱭᱟᱱ ᱵᱟᱠᱷᱩᱞ ᱟᱡᱟᱜ ᱯᱩᱭᱞᱩ ᱠᱟᱹᱦᱱᱤ, ᱟᱹᱰᱤ ᱦᱟᱦᱟᱲᱟ ᱠᱟᱹᱦᱱᱤ, ᱢᱤᱫᱴᱟᱝ ᱥᱟᱥᱯᱮᱱᱥ ᱠᱟᱹᱦᱱᱤ, ᱧᱮᱞ ᱡᱚᱝ ᱞᱮᱠᱟᱱ ᱠᱟᱹᱦᱱᱤ᱾ ᱧᱮᱞ ᱞᱮᱠᱷᱟᱱ ᱚᱱᱟ ᱠᱟᱹᱦᱱᱤ ᱨᱮᱭᱟᱜ ᱢᱮᱱᱮᱛ ᱫᱚᱵᱚ ᱵᱩᱡᱷᱟᱹᱣ ᱫᱟᱲᱮᱭᱟᱜᱼᱟ᱾ ᱚᱱᱟ ᱠᱟᱹᱦᱱᱤ ᱨᱮᱭᱟᱜ ᱧᱩᱛᱩᱢ ᱦᱩᱭᱱᱟ, ᱚᱱᱟ ᱯᱚᱛᱚᱵ ᱨᱮᱭᱟᱜ ᱧᱩᱛᱩᱢ ᱦᱩᱭᱱᱟ, ᱦᱚᱞᱟ ᱧᱤᱫᱟᱹ ᱥᱟᱲᱟ ᱥᱟᱹᱛᱤᱧ ᱦᱚᱧᱦᱟᱨᱤᱧᱮ ᱡᱚᱴᱮᱫ ᱠᱤᱫᱤᱧ᱾ ᱦᱚᱞᱟ ᱧᱤᱫᱟᱹ ᱥᱟᱲᱟ ᱥᱟᱹᱛᱤᱧ ᱦᱚᱧᱦᱟᱨᱤᱧᱮ ᱡᱚᱴᱮᱫ ᱡᱚᱴᱮᱫ ᱠᱤᱫᱤᱧ, ᱡᱚᱴᱮᱫ ᱡᱚᱴᱮᱫ ᱠᱤᱫᱤᱧ, ᱡᱚᱴᱮᱫ ᱡᱚᱴᱮᱫ ᱠᱤᱫᱤᱧ, ᱡᱚᱴᱮᱫ ᱡᱚᱴᱮᱫ ᱠᱤᱫᱤᱧ᱾ ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ᱾ ᱵᱷᱟᱭᱨᱟᱞ ᱠᱟᱹᱦᱱᱤ ᱜᱮ, ᱵᱷᱟᱭᱨᱟᱞ ᱠᱟᱹᱦᱱᱤ ᱜᱮ, ᱵᱷᱟᱭᱨᱟᱞ ᱠᱟᱹᱦᱱᱤ ᱜᱮ, ᱵᱷᱟᱭᱨᱟᱞ ᱠᱟᱹᱦᱱᱤ ᱜᱮ᱾ ᱟᱡᱟᱜ ᱫᱚᱥᱟᱨ ᱠᱟᱹᱦᱱᱤ, ᱵᱟᱵᱟ ᱜᱚᱡᱮ ᱥᱚᱨ ᱜᱟᱭᱟᱱ ᱵᱟᱠᱷᱩᱞ ᱨᱮᱱᱟᱜ ᱟᱡᱟᱜ ᱫᱚᱥᱟᱨ ᱠᱟᱹᱦᱱᱤ᱾ ᱢᱤᱫᱴᱟᱝ ᱞᱟᱵᱷ ᱥᱴᱳᱨᱤ ᱠᱟᱹᱦᱱᱤ ᱯᱷᱩᱞ ᱨᱳᱢᱟᱱᱴᱤᱠ ᱨᱮ᱾ ᱢᱤᱫᱴᱟᱝ ᱞᱟᱵᱷ ᱥᱴᱳᱨᱤ ᱠᱟᱹᱦᱱᱤ ᱯᱷᱩᱞ ᱨᱳᱢᱟᱱᱴᱤᱠ ᱨᱮ᱾ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ? ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ? ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ᱾ ᱵᱩᱠᱤᱝ ᱪᱟᱹᱞᱩ ᱟᱠᱟᱱᱟ, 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 ᱵᱩᱠᱤᱝ ᱪᱟᱹᱞᱩ ᱟᱠᱟᱱᱟ᱾ ᱟᱹᱰᱤ ᱦᱚᱭ ᱥᱚᱭ ᱨᱮ, ᱟᱹᱰᱤ ᱦᱚᱭ ᱥᱚᱭ ᱨᱮ, ᱟᱹᱰᱤ ᱦᱚᱭ ᱥᱚᱭ ᱨᱮ, ᱟᱹᱰᱤ ᱥᱚᱭ ᱥᱚᱭ ᱨᱮ, ᱟᱹᱰᱤ ᱥᱚᱭ ᱥᱚᱭ ᱨᱮ, ᱟᱹᱰᱤ ᱥᱚᱭ ᱥᱚᱭ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ᱾ 2025-26 ᱥᱟᱞ ᱨᱮᱭᱟᱜ ᱱᱟᱣᱟ ᱯᱚᱛᱚᱵ ᱩᱪᱷᱟᱹᱱ ᱠᱮᱭ ᱵᱟᱵᱟ ᱜᱚᱡᱮ ᱥᱚᱨ ᱜᱟᱭᱟᱱ ᱵᱟᱹᱠᱷᱩᱞ᱾ ᱣᱟᱡᱟ ᱯᱩᱭᱞᱩ ᱯᱚᱛᱚᱵ ᱦᱩᱭᱱᱟ ᱦᱚᱞᱟ ᱧᱤᱫᱟᱹ ᱥᱟᱲᱟ ᱥᱟᱛᱤᱧ ᱦᱚᱧᱦᱟᱨᱤᱧᱮ ᱡᱚᱴᱮᱫ ᱠᱤᱫᱤ᱾ ᱦᱚᱞᱟ ᱧᱤᱫᱟᱹ ᱥᱟᱲᱟ ᱥᱟᱛᱤᱧ ᱦᱚᱧᱦᱟᱨᱤᱧᱮ ᱡᱚᱴᱮᱫ ᱠᱤᱫᱤ᱾ ᱤᱱᱟᱹ ᱛᱟᱭᱚᱢ ᱫᱚᱥᱟᱨ ᱯᱩᱛᱷᱤ, ᱤᱱᱟᱹ ᱛᱟᱭᱚᱢ ᱣᱟᱡᱟ ᱫᱚᱥᱟᱨ ᱯᱚᱛᱚᱵ, ᱢᱤᱫ ᱨᱳᱢᱟᱱᱴᱤᱠ ᱠᱟᱹᱦᱱᱤ, ᱢᱤᱫ ᱞᱟᱵᱷ ᱥᱴᱳᱨᱤ ᱠᱟᱹᱦᱱᱤ᱾ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱵᱟᱵᱟ ᱜᱚᱡᱮ ᱥᱚᱨ ᱜᱟᱭᱟᱱ ᱵᱟᱹᱠᱷᱩᱞ ᱵᱷᱟᱭᱨᱟᱞ ᱮᱱᱟᱭ 2025-26 ᱨᱮ, 25-26 ᱨᱮ, 25-26 ᱨᱮ, 25-26 ᱨᱮ, 25-26 ᱨᱮ, 25-26 ᱨᱮ, 25-26 ᱨᱮ᱾ ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ᱾ ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ, ᱵᱟᱵᱟ ᱜᱚᱡᱮ ᱥᱚᱨ ᱨᱮ᱾ ᱮᱢᱰᱤ ᱥᱩᱵᱷᱟᱥ ᱫᱟᱫᱟ, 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 ᱮᱢᱰᱤ ᱥᱩᱵᱷᱟᱥ ᱫᱟᱫᱟ᱾ ᱟᱯᱟᱱ ᱟᱹᱯᱤᱱ ᱯᱚᱛᱚᱵ ᱵᱟᱪᱷᱟᱣ ᱡᱚᱝ ᱠᱟᱛᱮ, ᱟᱯᱟᱱ ᱟᱹᱯᱤᱱ ᱯᱚᱛᱚᱵ ᱵᱟᱪᱷᱟᱣ ᱡᱚᱝ ᱠᱟᱛᱮ ᱡᱟᱛᱨᱟ ᱩᱫᱟᱹᱨ ᱞᱟᱹᱜᱤᱫ ᱵᱚᱱ ᱨᱤᱠᱟᱹᱭ ᱢᱟ᱾ ᱫᱟᱨᱟᱭ ᱠᱟᱱ 25-26 ᱥᱟᱞ ᱨᱮ ᱟᱯᱮ ᱠᱚ ᱛᱟᱺᱜᱤ ᱛᱟᱲᱟ ᱨᱮ ᱵᱟᱵᱟ ᱜᱚᱡᱮ ᱥᱚᱨ ᱜᱟᱭᱟᱱ ᱵᱟᱹᱠᱷᱩᱞ ᱥᱟᱯᱲᱟᱣ ᱟᱠᱟᱱ ᱯᱚᱛᱚᱵ ᱨᱮ ᱟᱯᱮ ᱟᱯᱟᱱ ᱟᱹᱯᱤᱱ ᱵᱟᱪᱷᱟᱣ ᱡᱚᱝ ᱯᱮ᱾ ᱟᱯᱮ ᱠᱚᱣᱟᱜ ᱨᱤᱠᱩᱭᱮᱥᱴ ᱛᱮ, ᱟᱯᱮ ᱠᱚᱣᱟᱜ ᱟᱨᱫᱟᱥ ᱛᱮ ᱛᱚᱸᱜᱮ ᱛᱟᱦᱮᱱ ᱠᱟᱱᱟ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱵᱷᱟᱭᱨᱟᱞ ᱠᱷᱚᱱ ᱵᱷᱟᱭᱨᱟᱞ ᱟᱠᱟᱱ, ᱥᱮᱧᱪᱩᱨᱤ ᱢᱟᱨᱟᱣ ᱟᱠᱟᱫ ᱚᱱᱟ ᱩᱨᱜᱩᱢ ᱵᱷᱟᱭᱨᱟᱞ ᱠᱟᱹᱦᱱᱤ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ, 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 12 ᱵᱩᱨᱩ ᱯᱟᱨᱚᱢ ᱨᱮ᱾ ᱟᱯᱮ ᱠᱚᱣᱟᱜ ᱨᱤᱠᱩᱭᱮᱥᱴ ᱛᱮ ᱚᱱᱟ ᱯᱚᱛᱚᱵ ᱱᱤᱭᱟᱹ ᱥᱟᱞ ᱛᱟᱦᱮᱱ ᱠᱟᱱᱟ᱾ ᱚᱱᱟ ᱯᱚᱛᱚᱵ 2025-26 ᱥᱟᱞ ᱟᱯᱮ ᱠᱚ ᱞᱟᱹᱜᱤᱫ ᱛᱟᱦᱮᱸᱭᱮᱱᱟ᱾ ᱢᱟ ᱛᱚᱵᱮ ᱥᱟᱱᱟᱢ ᱠᱚᱢᱤᱴᱤ ᱵᱚᱭᱦᱟ ᱠᱚᱧ ᱟᱨᱫᱟᱥ ᱯᱮᱭᱟ, ᱥᱟᱱᱟᱢ ᱠᱚᱢᱤᱴᱤ ᱵᱚᱭᱦᱟ ᱢᱤᱥᱤ ᱠᱚᱧ ᱟᱨᱫᱟᱥ ᱯᱮᱭᱟ, ᱟᱯᱟᱱ ᱟᱹᱯᱤᱱ ᱯᱚᱛᱚᱵ ᱵᱟᱪᱷᱟᱣ ᱠᱟᱛᱮ ᱵᱩᱠᱤᱝ ᱪᱟᱹᱞᱩ ᱟᱠᱟᱱᱟ᱾ ᱟᱯᱟᱱ ᱟᱹᱯᱤᱱ ᱯᱚᱛᱚᱵ ᱵᱟᱪᱷᱟᱣ ᱠᱟᱛᱮ 2025-26 ᱥᱟᱞ ᱨᱮ ᱡᱟᱛᱨᱟᱭ ᱞᱟᱹᱜᱤᱫ ᱵᱚᱱ ᱨᱤᱠᱟᱹᱭ ᱢᱟ᱾ ᱟᱯᱮ ᱠᱚ ᱛᱟᱺᱜᱤ ᱛᱟᱲᱟ ᱨᱮ ᱵᱟᱵᱟ ᱜᱚᱡᱮᱥᱚᱨ ᱜᱟᱭᱟᱱ ᱵᱟᱠᱷᱳᱞ, ᱱᱟᱣᱟ ᱥᱴᱟᱭᱤᱞ, ᱱᱟᱣᱟ ᱞᱩᱠ, ᱱᱟᱣᱟ ᱢᱩᱰ ᱛᱮ ᱚᱰᱚᱠᱚᱜ ᱠᱟᱱᱟᱭ ᱩᱲᱤ ᱵᱟᱵᱟ ᱜᱚᱡᱮᱥᱚᱨ ᱜᱟᱭᱟᱱ ᱵᱟᱠᱷᱳᱞ᱾ ᱥᱟᱹᱜᱟᱹᱭ ᱡᱚᱲᱟᱣ ᱛᱟᱵᱚᱱ ᱯᱮ ᱵᱟᱵᱟ ᱜᱚᱡᱮᱥᱚᱨ ᱜᱟᱭᱟᱱ ᱵᱟᱠᱷᱳᱞ, MD ᱥᱟᱨ ᱥᱩᱵᱷᱟᱥ ᱪᱚᱱᱫᱨᱚ ᱦᱟᱸᱥᱫᱟ ᱜᱚᱢᱠᱮ ᱛᱤᱠᱤᱱ ᱥᱟᱞᱟᱜ᱾ ᱦᱚᱞᱟ ᱧᱤᱫᱟᱹ ᱥᱟᱲᱟ ᱥᱟᱹᱛᱤᱧ ᱦᱚᱧᱦᱟᱨᱤᱧᱮ ᱡᱚᱴᱮᱫ ᱠᱤᱫᱤ᱾ ᱦᱚᱞᱟ ᱧᱤᱫᱟᱹ ᱥᱟᱲᱟ ᱥᱟᱹᱛᱤᱧ ᱦᱚᱧᱦᱟᱨᱤᱧᱮ ᱡᱚᱴᱮᱫ ᱠᱤᱫᱤ, ᱦᱚᱧᱦᱟᱨᱤᱧᱮ ᱡᱚᱴᱮᱫ ᱠᱤᱫᱤ, ᱦᱚᱧᱦᱟᱨᱤᱧᱮ ᱡᱚᱴᱮᱫ ᱠᱤᱫᱤ, ᱦᱚᱧᱦᱟᱨᱤᱧᱮ ᱡᱚᱴᱮᱫ ᱠᱤᱫᱤ᱾ ᱵᱟᱵᱟ ᱜᱚᱡᱮᱥᱚᱨ ᱨᱮ, ᱵᱟᱵᱟ ᱜᱚᱡᱮᱥᱚᱨ ᱨᱮ, ᱵᱟᱵᱟ ᱜᱚᱡᱮᱥᱚᱨ ᱨᱮ, ᱵᱟᱵᱟ ᱜᱚᱡᱮᱥᱚᱨ ᱨᱮ᱾ ᱵᱩᱠᱤᱝ ᱪᱟᱹᱞᱩ ᱟᱠᱟᱱᱟ, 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 ᱵᱩᱠᱤᱝ ᱪᱟᱹᱞᱩ ᱟᱠᱟᱱᱟ᱾ ᱦᱚᱞᱟ ᱧᱤᱫᱟᱹ ᱥᱟᱲᱟ ᱥᱟᱹᱛᱤᱧ, ᱦᱚᱞᱟ ᱧᱤᱫᱟᱹ ᱥᱟᱲᱟ ᱥᱟᱹᱛᱤᱧ, ᱦᱚᱞᱟ ᱧᱤᱫᱟᱹ ᱥᱟᱲᱟ ᱥᱟᱹᱛᱤᱧ, ᱦᱚᱞᱟ ᱧᱤᱫᱟᱹ ᱥᱟᱲᱟ ᱥᱟᱹᱛᱤᱧ, ᱦᱚᱧᱦᱟᱨᱤᱧᱮ ᱡᱚᱴᱮᱫ ᱠᱤᱫᱤ, ᱦᱚᱧᱦᱟᱨᱤᱧᱮ ᱡᱚᱴᱮᱫ ᱠᱤᱫᱤ, ᱦᱚᱧᱦᱟᱨᱤᱧᱮ ᱡᱚᱴᱮᱫ ᱠᱤᱫᱤ, ᱦᱚᱧᱦᱟᱨᱤᱧᱮ ᱡᱚᱴᱮᱫ ᱠᱤᱫᱤ᱾ ᱵᱷᱟᱭᱨᱟᱞ, ᱵᱷᱟᱭᱨᱟᱞ ᱨᱮ, ᱵᱷᱟᱭᱨᱟᱞ, ᱵᱷᱟᱭᱨᱟᱞ ᱨᱮ, ᱵᱷᱟᱭᱨᱟᱞ, ᱵᱷᱟᱭᱨᱟᱞ ᱨᱮ, ᱵᱷᱟᱭᱨᱟᱞ, ᱵᱷᱟᱭᱨᱟᱞ ᱨᱮ, ᱵᱷᱟᱭᱨᱟᱞ, ᱵᱷᱟᱭᱨᱟᱞ ᱨᱮ᱾ ᱵᱩᱠᱤᱝ ᱪᱟᱹᱞᱩ ᱟᱠᱟᱱᱟ, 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 ᱵᱩᱠᱤᱝ ᱪᱟᱹᱞᱩ ᱟᱠᱟᱱᱟ᱾ ᱥᱩᱵᱷᱟᱥ ᱦᱟᱸᱥᱫᱟ, MD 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 ᱥᱩᱵᱷᱟᱥ ᱦᱟᱸᱥᱫᱟ᱾ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱚᱧ ᱛᱟᱦᱮᱱ ᱚᱠᱚᱭ ᱦᱤᱨᱞᱟᱹ ᱨᱮ? ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ, ᱤᱧ ᱫᱚᱧ ᱛᱟᱦᱮᱱ ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ, ᱚᱠᱚᱭ ᱦᱤᱨᱞᱟᱹ ᱨᱮ? ᱦᱳᱞ ᱞᱟᱵᱷ ᱥᱴᱳᱨᱤ ᱜᱮ, ᱦᱳᱞ ᱞᱟᱵᱷ ᱥᱴᱳᱨᱤ ᱜᱮ, ᱦᱳᱞ ᱞᱟᱵᱷ ᱥᱴᱳᱨᱤ ᱜᱮ, ᱦᱳᱞ ᱞᱟᱵᱷ ᱥᱴᱳᱨᱤ᱾ ᱦᱳᱞ ᱨᱳᱢᱟᱱᱴᱤᱠ ᱨᱮ, ᱦᱳᱞ ᱨᱳᱢᱟᱱᱴᱤᱠ ᱨᱮ, ᱦᱳᱞ ᱨᱳᱢᱟᱱᱴᱤᱠ ᱨᱮ, ᱦᱳᱞ ᱨᱳᱢᱟᱱᱴᱤᱠ ᱨᱮ, ᱦᱳᱞ ᱨᱳᱢᱟᱱᱴᱤᱠ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ, ᱵᱩᱠᱤᱝ ᱪᱟᱹᱞᱩ ᱟᱠᱟᱱᱟ᱾ ᱟᱹᱰᱤ ᱛᱟᱲᱟᱛᱟᱲᱤ ᱜᱮ, ᱟᱹᱰᱤ ᱛᱟᱲᱟᱛᱟᱲᱤ ᱜᱮ, ᱟᱹᱰᱤ ᱛᱟᱲᱟᱛᱟᱲᱤ ᱜᱮ, ᱟᱹᱰᱤ ᱛᱟᱲᱟᱛᱟᱲᱤ ᱜᱮ, ᱟᱹᱰᱤ ᱛᱟᱲᱟᱛᱟᱲᱤ ᱜᱮ᱾ ᱵᱟᱵᱟ ᱜᱚᱡᱮᱥᱚᱨ ᱨᱮ, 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 ᱵᱟᱵᱟ ᱜᱚᱡᱮᱥᱚᱨ ᱨᱮ᱾ Managing director, managing director, managing director, managing director, managing director, ᱥᱩᱵᱷᱟᱥ ᱫᱟᱫᱟ, ᱥᱩᱵᱷᱟᱥ ᱫᱟᱫᱟ, ᱥᱩᱵᱷᱟᱥ ᱫᱟᱫᱟ, ᱥᱩᱵᱷᱟᱥ, ᱥᱩᱵᱷᱟᱥ ᱫᱟᱫᱟ, ᱥᱩᱵᱷᱟᱥ ᱪᱚᱱᱫᱨᱚ ᱦᱟᱸᱥᱫᱟ, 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 ᱥᱩᱵᱷᱟᱥ ᱪᱚᱱᱫᱨᱚ ᱦᱟᱸᱥᱫᱟ᱾